ᱥᱤᱵᱤᱞ ᱥᱤᱵᱤᱞ ᱫᱩᱞᱟᱹᱲ ᱛᱟᱢ ᱢᱚᱱᱮ ᱨᱮ ᱵᱟᱥᱟᱭᱮᱱᱟ᱾ ᱦᱮᱲᱮᱢ ᱦᱮᱲᱮᱢ ᱜᱚᱨᱚᱡᱽ ᱛᱟᱢ ᱢᱚᱱᱮ ᱨᱮ᱾ ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱷᱚᱛᱚ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱛᱮᱦᱮᱧ ᱦᱚᱸ ᱥᱮᱛᱟᱜ ᱠᱷᱚᱱ ᱵᱷᱤᱰᱤᱭᱳᱧ ᱥᱴᱟᱨᱴ ᱠᱮᱫ ᱛᱤᱧᱟᱹ᱾ ᱦᱚᱸᱜᱼᱚᱭ ᱠᱚᱪᱞᱟ ᱠᱩᱪᱞᱤ ᱟᱨᱟᱢᱵᱚᱭᱮᱫᱟᱹᱧ, ᱢᱟᱱᱮ ᱟᱨᱟᱢᱵᱚ ᱫᱚ ᱵᱟᱝ, ᱠᱚᱪᱞᱟ ᱠᱩᱪᱞᱤ ᱞᱟᱹᱜᱤᱫ ᱤᱧ᱾ ᱦᱚᱪᱪᱷᱮ ᱯᱷᱟᱸᱠᱟ ᱨᱮ ᱟᱹᱰᱤ ᱜᱷᱟᱹᱲᱤᱡ ᱫᱟᱜ ᱡᱚᱨᱚ ᱠᱟᱱᱟ, ᱛᱤᱱ ᱜᱷᱟᱹᱲᱤᱡ ᱱᱟᱜ ᱠᱷᱟᱱ ᱫᱟᱜ ᱡᱚᱨᱚᱜ ᱠᱟᱱᱟ ᱱᱚᱰᱮ᱾ ᱱᱚᱣᱟ ᱫᱚ ᱯᱚᱨᱮᱛᱮ ᱵᱷᱤᱰᱤᱭᱳᱧ ᱮᱰᱤᱴ ᱮᱫᱟ, ᱮᱰᱤᱴ ᱥᱚᱢᱚᱭᱤᱧ ᱧᱮᱞ ᱮᱫᱟ᱾ ᱚᱨᱫᱷᱮᱠ ᱢᱟᱱᱮ ᱠᱚᱪᱞᱟᱣ ᱫᱚ ᱵᱟᱹᱧ ᱠᱚᱪᱞᱟᱣ ᱠᱟᱫᱟ, ᱥᱟᱱ ᱠᱚᱧ ᱟᱹᱵᱩᱜ ᱠᱟᱫᱟ ᱟᱨ ᱫᱟᱜ ᱪᱟᱵᱟ ᱟᱠᱟᱱᱟ᱾ ᱱᱚᱣᱟ ᱫᱷᱟᱨᱮ ᱨᱮᱱᱟᱜ ᱥᱟᱱ ᱫᱚ ᱦᱚᱪᱪᱷᱮ ᱢᱟᱱᱮ ᱡᱚᱱᱚᱜ ᱛᱮᱜᱮᱧ ᱡᱚᱜ ᱜᱮᱭᱟ ᱵᱮᱥᱤ, ᱵᱟᱹᱧ ᱢᱩᱪᱷᱟᱹᱣ ᱜᱮᱭᱟ᱾ ᱟᱨ ᱱᱚᱜᱼᱚᱭ ᱥᱮᱛᱟᱜ ᱨᱮᱱᱟᱜ ᱴᱩᱠᱩᱡ ᱠᱚ, ᱛᱷᱟᱹᱨᱤ ᱵᱟᱹᱴᱤ ᱠᱚ ᱡᱷᱚᱛᱚ ᱜᱟᱥᱟᱣ ᱥᱟᱯᱷᱟ ᱠᱟᱛᱮ, ᱤᱧ ᱫᱚ ᱛᱷᱟᱹᱨᱤ ᱠᱚᱫᱚ ᱵᱮᱥᱤ ᱵᱟᱹᱧ ᱜᱟᱥᱟᱣ ᱜᱮᱭᱟ, ᱵᱟᱵᱟ ᱟᱡ ᱵᱩᱰᱤ ᱜᱮ ᱜᱟᱥᱟᱣ ᱜᱮᱭᱟ ᱛᱷᱟᱹᱨᱤ ᱠᱚ, ᱴᱩᱠᱩᱡ ᱠᱚ᱾ ᱢᱟᱱᱮ ᱜᱷᱟᱥᱟᱣ ᱨᱮᱱᱟᱜ ᱫᱟᱭᱤᱛᱛᱚ ᱫᱚ ᱟᱭᱟᱜ ᱛᱟᱭ, ᱤᱧ ᱫᱚ ᱛᱤᱥ ᱦᱚᱸ ᱵᱟᱹᱧ ᱜᱟᱥᱟᱣᱟ ᱞᱟᱹᱭ ᱜᱟᱱᱚᱜᱼᱟ᱾ ᱵᱮᱥᱤ ᱵᱟᱹᱧ ᱜᱟᱥᱟᱣ ᱜᱮᱭᱟ, ᱢᱟᱱᱮ ᱵᱟᱹᱧ ᱜᱟᱥᱟᱣ ᱜᱮᱭᱟ ᱤᱧ ᱫᱚ᱾ ᱫᱟᱠᱟ ᱩᱛᱩ ᱤᱥᱤᱱ ᱟᱨ ᱡᱚᱜ, ᱚᱱᱟ ᱠᱚᱜᱮ᱾ ᱟᱨ ᱫᱟᱠᱟ ᱫᱚ ᱚᱱᱛᱮ ᱪᱚᱸᱫᱟ ᱦᱚᱴᱚ ᱠᱟᱫᱟ ᱵᱟᱵᱟ ᱟᱡ ᱵᱩᱰᱤ, ᱤᱧ ᱫᱚ ᱩᱱ ᱛᱮᱜᱮ ᱵᱟᱵᱟᱧ ᱫᱟᱹᱛᱟᱹᱱᱤ ᱠᱮᱫᱮᱭᱟ, ᱥᱩᱱᱩᱢ ᱠᱚᱧ ᱚᱡᱚᱜ ᱟᱫᱮᱭᱟ, ᱡᱚᱢ ᱦᱚᱪᱚ ᱠᱮᱫᱮᱭᱟᱹᱧ, ᱫᱤᱭᱮ ᱦᱚᱪᱪᱷᱮ ᱚᱱᱛᱮ ᱮᱢ ᱤᱫᱤ ᱠᱟᱫᱮᱭᱟᱭ᱾ ᱟᱨ ᱚᱱᱟ ᱛᱟᱠ ᱨᱮ ᱤᱧᱤᱧ ᱠᱟᱹᱢᱤᱭᱮᱫᱟ᱾ ᱟᱨ ᱦᱚᱪᱪᱷᱮ ᱱᱚᱜᱼᱚ ᱱᱚᱣᱟ ᱠᱚᱨᱟᱭ ᱨᱮ ᱫᱟᱜ ᱤᱧ ᱯᱮᱨᱮᱡ ᱠᱟᱜᱼᱟ ᱛᱩᱯᱩ ᱞᱟᱹᱜᱤᱫ᱾ ᱟᱨ ᱛᱮᱦᱮᱧ ᱫᱚ ᱵᱮᱥᱤ ᱜᱷᱟᱹᱲᱤᱡ ᱫᱟᱜ ᱵᱟᱝ ᱦᱮᱡ ᱟᱠᱟᱱᱟ᱾ ᱟᱨ ᱱᱚᱸᱰᱮ ᱫᱚ ᱡᱷᱚᱛᱚ ᱠᱟᱹᱢᱤ ᱠᱚ ᱦᱩᱭ ᱠᱟᱛᱮ ᱵᱟᱴᱱᱟᱧ ᱠᱚᱥᱟᱣ ᱮᱫᱟ ᱦᱟᱹᱠᱩ ᱩᱛᱩ ᱠᱚ ᱞᱟᱹᱜᱤᱫ ᱤᱧ᱾ ᱦᱟᱹᱠᱩ ᱞᱮ ᱦᱟᱛᱟᱣ ᱞᱮᱫ ᱠᱚᱣᱟ, ᱱᱟᱹᱭ ᱨᱮᱱ ᱦᱟᱹᱠᱩ ᱠᱟᱱᱟ ᱠᱚ ᱱᱩᱠᱩ ᱫᱚ᱾ ᱦᱚᱪᱪᱷᱮ ᱦᱚᱞᱟ ᱞᱮ ᱦᱟᱛᱟᱣ ᱞᱮᱫ ᱠᱚᱣᱟ, ᱛᱚ ᱦᱚᱞᱟ ᱚᱨᱫᱷᱮᱠ ᱞᱮ ᱩᱛᱩ ᱠᱟᱜ ᱠᱚᱣᱟ ᱟᱨ ᱛᱮᱦᱮᱧ ᱚᱨᱫᱷᱮᱠ᱾ ᱦᱟᱹᱠᱩ ᱠᱚ ᱩᱛᱩ ᱞᱮᱠᱚ ᱜᱤᱧ᱾ ᱟᱨ ᱵᱟᱵᱟ ᱟᱡ ᱫᱟᱫᱩ ᱵᱟᱡᱟᱨᱮ ᱪᱟᱞᱟᱣ ᱞᱮᱱᱟ, ᱟᱨᱦᱚᱸ ᱦᱟᱹᱠᱩᱭ ᱦᱟᱛᱟᱣ ᱟᱹᱜᱩ ᱟᱠᱟᱫ ᱠᱚ ᱛᱟᱞᱮᱭᱟ᱾ ᱢᱟᱱᱮ ᱰᱮᱞᱤ ᱜᱮ ᱦᱟᱹᱠᱩ ᱞᱮ ᱡᱚᱢᱮᱫ ᱠᱚᱣᱟ ᱱᱤᱭᱟᱹ ᱠᱚᱴᱟ ᱫᱤᱱ ᱫᱚ᱾ ᱤᱧ ᱫᱚ ᱦᱟᱹᱠᱩ ᱡᱚᱢ ᱡᱚᱢ ᱛᱮ ᱞᱟᱸᱜᱟᱭᱮᱱ ᱛᱤᱧᱟᱹ ᱢᱚᱪᱟ᱾ ᱟᱨ ᱚᱱᱛᱮ ᱨᱮ ᱦᱚᱪᱪᱷᱮ ᱥᱚᱵᱽᱡᱤ ᱠᱚᱭ ᱦᱟᱛᱟᱣ ᱟᱹᱜᱩ ᱠᱟᱫᱟ, ᱟᱨ ᱵᱟᱵᱟ ᱦᱮᱡ ᱠᱟᱛᱮ ᱚᱸᱰᱮ ᱴᱷᱮᱠᱟ ᱴᱷᱮᱱ ᱛᱤᱸᱜᱩ, ᱢᱟᱱᱮ ᱧᱮᱞ ᱫᱟᱭ ᱪᱮᱫ ᱠᱚ ᱢᱮᱱᱟᱜᱼᱟ᱾ ᱠᱷᱟᱹᱡᱟᱹᱲᱤ, ᱫᱟᱹᱞ, ᱯᱚᱴᱚᱞ, ᱟᱹᱞᱩ, ᱨᱟᱦᱮᱲ ᱫᱟᱹᱞ ᱮ ᱦᱟᱛᱟᱣ᱾ ᱱᱤᱛᱚᱜ ᱛᱟᱨᱟᱥᱤᱧ ᱟᱠᱟᱱᱟ, ᱨᱩᱴᱤᱭᱮᱫᱟᱹᱧ᱾ ᱟᱨ ᱵᱟᱵᱟ ᱫᱚᱠᱤᱱ ᱤᱫᱤ ᱠᱟᱫᱮᱭᱟ ᱚᱱᱛᱮ ᱯᱷᱟᱸᱠᱟ ᱥᱮᱫ ᱠᱚ ᱪᱟᱞᱟᱣ ᱠᱟᱱᱟ᱾ ᱟᱞᱮ ᱥᱮᱫ ᱫᱚᱭ ᱫᱟᱜ ᱮᱫᱟ᱾ ᱢᱟᱱᱮ ᱪᱮᱫ ᱤᱧ ᱞᱟᱹᱭᱟ, ᱫᱟᱜ ᱜᱮ ᱨᱮᱦᱚᱸᱭ ᱥᱮ ᱫᱚᱢᱮ ᱜᱳᱞ ᱫᱟᱭ ᱯᱷᱟᱸᱠᱟ ᱪᱟᱞᱟᱜ ᱞᱟᱹᱜᱤᱫ᱾ ᱜᱤᱫᱽᱨᱟᱹ ᱦᱚᱲ ᱛᱚ ᱯᱷᱟᱸᱠᱟ ᱪᱟᱞᱟᱣ ᱞᱮᱠᱷᱟᱱ ᱟᱹᱰᱤ ᱠᱤᱪᱷᱩ ᱠᱚ ᱫᱤᱥᱟᱹᱭᱟ᱾ ᱚᱲᱟᱜ ᱨᱮᱫᱚ ᱵᱚᱱᱫᱤ ᱵᱚᱱᱫᱤ ᱡᱟᱹᱱᱤᱡ ᱮ ᱵᱩᱡᱽ ᱮᱫᱟ, ᱳᱭ ᱡᱚᱱᱱᱚ ᱫᱚᱢᱮ ᱜᱳᱞ ᱫᱟᱭ᱾ ᱟᱨ ᱛᱮᱦᱮᱧ ᱫᱚ ᱥᱟᱨᱟᱫᱤᱱ ᱥᱮᱛᱟᱜ ᱠᱷᱚᱱᱮ ᱫᱟᱜ ᱟᱠᱟᱫᱟ, 9ᱴᱟ ᱠᱷᱚᱱ᱾ ᱱᱚᱛᱮ ᱫᱚ ᱫᱚᱢᱮ, ᱢᱟᱱᱮ ᱫᱚᱢᱮ ᱫᱚ ᱵᱟᱝ, ᱦᱟᱞᱠᱟ ᱦᱟᱞᱠᱟᱭ ᱫᱟᱜ ᱮᱫᱟ, ᱠᱤᱱᱛᱩ ᱥᱟᱨᱟᱫᱤᱱᱮ ᱫᱟᱜ ᱟᱠᱟᱫᱟ ᱛᱮᱦᱮᱧ᱾ ᱡᱟᱢᱟ ᱯᱮᱱᱴ ᱦᱚᱸ ᱵᱟᱝ ᱨᱚᱦᱚᱲ ᱟᱠᱟᱱ ᱛᱟᱞᱮᱭᱟ᱾ ᱱᱟᱜ ᱠᱷᱟᱱ ᱦᱚᱨᱚᱜ ᱫᱚᱢᱮ ᱚᱥᱩᱵᱤᱫᱷᱟ᱾ ᱟᱨ ᱵᱟᱵᱟ ᱠᱟᱱᱛᱷᱟ ᱠᱚᱨᱮ ᱟᱰᱚ ᱠᱟᱫᱟᱭ, ᱦᱚᱪᱪᱷᱮ ᱵᱟᱭ ᱨᱚᱦᱚᱲ ᱟᱠᱟᱱ ᱛᱟᱞᱮᱭᱟ᱾ ᱛᱮᱦᱮᱧ ᱧᱤᱫᱟᱹ ᱫᱚ ᱯᱮᱢᱯᱟᱥ ᱦᱚᱨᱚᱜ ᱠᱟᱛᱮᱧ ᱡᱟᱹᱯᱤᱫᱮᱭᱟ᱾ ᱠᱟᱨᱚᱱ ᱫᱚ ᱦᱩᱭᱩᱜ ᱠᱟᱱᱟ, ᱡᱩᱫᱤ ᱵᱚᱨᱥᱟᱭᱟᱭ ᱥᱮ ᱱᱚᱝᱠᱟ, ᱛᱟᱦᱚᱞᱮᱧ ᱦᱚᱨᱚᱜ ᱠᱟᱛᱮᱧ ᱡᱟᱹᱯᱤᱫᱟᱭᱟ, ᱟᱨ ᱵᱟᱝᱠᱷᱟᱱ ᱫᱚ ᱮᱢᱱᱤ ᱛᱮᱜᱮ᱾ ᱫᱤᱱ ᱫᱤᱱ ᱫᱚ ᱯᱮᱢᱯᱟᱥ ᱦᱚᱨᱚᱜ ᱦᱚᱸ ᱵᱟᱝ ᱵᱷᱟᱜᱮᱭᱟ᱾ ᱳᱭ ᱡᱚᱱᱱᱚ ᱰᱮᱞᱤ ᱫᱚ ᱵᱟᱹᱧ ᱦᱚᱨᱚᱜ ᱟᱭ ᱜᱮᱭᱟ᱾ ᱡᱩᱫᱤ ᱱᱚᱝᱠᱟ ᱫᱚᱢᱮ ᱵᱚᱨᱥᱟᱭᱟ, ᱛᱟᱦᱚᱞᱮᱧ ᱦᱚᱨᱚᱜ ᱟᱭᱟ, ᱵᱟᱝᱠᱷᱟᱱ ᱫᱚ ᱵᱟᱝ᱾ ᱠᱟᱱᱛᱷᱟ ᱠᱚ ᱞᱚᱦᱚᱫᱚᱜᱼᱟ ᱥᱮ ᱯᱮᱱᱴ ᱠᱚ ᱞᱚᱦᱚᱫᱚᱜᱼᱟ, ᱵᱟᱝ ᱨᱚᱦᱚᱲᱚᱜᱼᱟ, ᱛᱟᱦᱚᱞᱮ ᱚᱠᱟᱨᱮ ᱩᱱᱟᱹᱜ ᱮᱢ ᱧᱟᱢᱟ? ᱩᱱᱟᱹᱜ ᱜᱟᱱ ᱡᱩᱫᱤ ᱡᱷᱚᱛᱚᱭ ᱞᱚᱦᱚᱫ ᱪᱟᱵᱟᱭᱟ, ᱟᱨ ᱜᱤᱫᱽᱨᱟᱹ ᱦᱚᱲ ᱫᱚ 15 ᱢᱤᱱᱤᱴ ᱪᱷᱟᱲᱟ ᱪᱷᱟᱲᱟ ᱜᱮᱠᱚ ᱵᱟᱭᱨᱮᱭᱟ, ᱳᱭ ᱡᱚᱱᱱᱚ ᱧᱤᱫᱟᱹ ᱵᱮᱲᱟ ᱫᱚ ᱯᱮᱢᱯᱟᱥ ᱦᱚᱨᱚᱜ ᱠᱟᱛᱮᱫ ᱜᱮ᱾ ᱛᱮᱦᱮᱧ ᱫᱚ ᱪᱮᱫ ᱦᱚᱸ ᱵᱟᱝ ᱨᱚᱦᱚᱲ ᱠᱟᱱ ᱛᱟᱞᱮᱭᱟ, ᱪᱮᱫ ᱦᱚᱸ ᱵᱟᱝ ᱨᱚᱦᱚᱲ ᱠᱟᱱ ᱛᱟᱞᱮᱭᱟ᱾ ᱪᱤᱠᱟᱹᱛᱮ ᱡᱮ, ᱪᱮᱫ ᱤᱧ ᱞᱟᱹᱭᱟ, ᱜᱮᱸᱫᱟᱜ ᱡᱟᱢᱟ ᱪᱮᱫ ᱦᱚᱸ ᱵᱟᱝ ᱨᱚᱦᱚᱲ ᱠᱟᱱ ᱛᱟᱞᱮᱭᱟ᱾ ᱟᱨ ᱤᱧ ᱫᱚ ᱱᱤᱛᱚᱜ ᱫᱤᱱ ᱜᱮ ᱛᱟᱨᱟᱥᱤᱧ ᱵᱮᱲᱟ ᱫᱚ ᱨᱩᱴᱤ, ᱫᱤᱱ ᱰᱤᱭᱩᱴᱤ ᱨᱩᱴᱤ ᱫᱚ᱾ ᱢᱟᱱᱮ ᱪᱮᱫ ᱤᱧ ᱞᱟᱹᱭᱟ, ᱤᱧ ᱜᱮ ᱵᱟᱹᱧ ᱡᱚᱢᱟ ᱫᱟᱠᱟ ᱧᱤᱫᱟᱹ ᱵᱮᱲᱟ, ᱳᱭ ᱡᱚᱱᱱᱚ ᱨᱩᱴᱤ᱾ ᱟᱨ ᱚᱲᱟᱜ ᱦᱚᱲ ᱫᱚ ᱡᱚᱢ ᱠᱷᱟᱱ ᱠᱚ ᱡᱚᱢ ᱛᱟᱞᱮᱭᱟ, ᱵᱟᱠᱷᱟᱱ ᱜᱟᱯᱟ ᱛᱟᱦᱮᱱᱟ ᱥᱮᱛᱟᱜ ᱵᱮᱲᱟ, ᱥᱮᱛᱟᱜ ᱵᱮᱲᱟ ᱠᱚ ᱡᱚᱢᱟ᱾ ᱞᱟᱦᱟ ᱛᱮᱫᱚ ᱮᱢᱱᱤ ᱨᱮᱱᱟᱜ ᱜᱮ ᱨᱩᱴᱤ ᱦᱩᱭᱩᱜ ᱠᱟᱱ ᱛᱟᱦᱮᱸᱫ, ᱱᱮᱛᱟᱨ ᱫᱚ ᱟᱫᱚ ᱛᱟᱞᱮ ᱥᱤᱡᱤᱱ ᱛᱚ, ᱛᱟᱞᱮ ᱨᱮᱱᱟᱜ ᱨᱩᱴᱤ᱾ ᱢᱟᱱᱮ ᱞᱩᱪᱤ ᱦᱚᱸ ᱜᱟᱱ ᱠᱚᱜᱼᱟ᱾ ᱛᱮᱭᱟᱨᱤᱧ, ᱢᱟᱱᱮ ᱦᱚᱪᱪᱷᱮ ᱵᱟᱵᱟᱭ ᱡᱚᱢ ᱫᱟ ᱨᱩᱴᱤ ᱦᱚᱸ ᱟᱡ ᱦᱚᱸ᱾ ᱟᱨ ᱞᱩᱪᱤ ᱞᱮᱠᱷᱟᱱ ᱛᱚ ᱵᱟᱭ ᱡᱚᱢ ᱫᱟ, ᱚᱱᱟ ᱫᱚ ᱥᱩᱱᱩᱢ ᱜᱮ᱾ ᱟᱨ ᱨᱩᱴᱤ ᱠᱷᱟᱱ ᱫᱚ ᱫᱟᱜ ᱟᱛᱮᱧ ᱞᱚᱦᱚᱫ ᱟᱭᱟ, ᱵᱟᱠᱷᱟᱱ ᱥᱩᱡᱤᱭᱟᱭᱟᱹᱧ, ᱛᱚ ᱚᱱᱟ ᱟᱛᱮ ᱡᱚᱢᱟ᱾ ᱢᱟᱱᱮ ᱵᱮᱥᱤᱨ ᱵᱷᱟᱜᱽ ᱫᱟᱜ ᱟᱛᱮ ᱜᱤᱧ ᱞᱚᱦᱚᱫ ᱟᱭᱟ᱾ ᱥᱩᱡᱤ ᱦᱚᱸ ᱟᱞᱟᱫᱟ ᱜᱤᱧ ᱮᱢᱟᱭᱟ, ᱨᱩᱴᱤ ᱦᱚᱸ ᱟᱞᱟᱫᱟ ᱜᱤᱧ ᱮᱢᱟᱭᱟ, ᱢᱤᱫ ᱥᱟᱶ ᱛᱮᱫᱚ ᱵᱟᱹᱧ ᱮᱢᱟᱭ ᱜᱮᱭᱟ᱾ ᱵᱟᱵᱟ ᱡᱚᱢ ᱦᱚᱛᱮᱡ ᱛᱮ ᱵᱟᱹᱧ ᱞᱩᱪᱤᱭᱮᱫᱟ ᱵᱷᱟᱜᱮ᱾ ᱞᱩᱪᱤ ᱫᱚᱞᱮ ᱞᱩᱪᱤ ᱞᱮᱫᱟ, ᱨᱩᱴᱤ ᱜᱮ ᱵᱮᱥᱤ᱾ ᱟᱨ ᱛᱮᱦᱮᱧ ᱫᱚ ᱢᱟᱴᱷ ᱥᱮᱫ ᱤᱧ ᱦᱮᱡ ᱟᱠᱟᱱᱟ ᱟᱹᱰᱤ ᱫᱤᱱ ᱯᱚᱨᱮ᱾ ᱧᱮᱞ ᱫᱟᱯᱮ ᱟᱞᱮ ᱥᱮᱱᱟᱜ ᱢᱟᱴᱷ, ᱢᱤᱫᱴᱮᱱ ᱫᱟᱜ ᱵᱟᱹᱱᱩᱜ, ᱥᱚᱵᱩᱡᱮ ᱥᱚᱵᱩᱡ ᱜᱷᱟᱥ ᱠᱚ ᱢᱮᱱᱟᱜ ᱜᱮ, ᱢᱟᱱᱮ ᱜᱷᱟᱥ ᱠᱚ ᱪᱮᱫᱠᱟ ᱧᱮᱞᱚᱜ ᱠᱟᱱᱟ, ᱥᱚᱵᱩᱡ ᱪᱟᱵᱟ ᱟᱠᱟᱱᱟ᱾ ᱟᱨ ᱥᱤ ᱠᱷᱮᱛ ᱨᱮᱦᱚᱸ ᱜᱷᱟᱥ ᱡᱟᱱᱟᱢ ᱟᱠᱟᱱᱟ᱾ ᱱᱚᱜᱼᱚᱭ ᱱᱚᱣᱟ ᱠᱚᱨᱮ ᱠᱚ ᱥᱤ ᱟᱠᱟᱫ ᱛᱟᱠᱚᱣᱟ, ᱜᱷᱟᱥ ᱟᱠᱟᱱ ᱛᱟᱠᱚᱣᱟ ᱟᱨᱦᱚᱸ᱾ ᱢᱟᱱᱮ ᱪᱮᱫ ᱤᱧ ᱞᱟᱹᱭᱟ, ᱫᱟᱜ ᱫᱚ ᱵᱟᱹᱱᱩᱜ ᱜᱮ ᱮᱠᱟᱞ ᱜᱮ, ᱥᱩᱫᱷᱩ ᱜᱷᱟᱥ ᱡᱟᱱᱟᱢ ᱞᱟᱹᱜᱤᱫ ᱫᱟᱜᱚᱜ ᱠᱟᱱᱟ, ᱦᱩᱲᱩ ᱨᱚᱦᱚᱭ ᱞᱟᱹᱜᱤᱫ ᱫᱚ ᱵᱟᱝ᱾ ᱟᱨ ᱚᱱᱟ ᱛᱚᱞᱟ ᱠᱚᱦᱚᱸ ᱪᱮᱫᱠᱟ ᱦᱟᱲᱟᱢ ᱟᱠᱟᱱᱟ, ᱥᱚᱵᱩᱡ ᱠᱷᱚᱱ ᱵᱟᱹᱲᱛᱤ ᱥᱚᱵᱩᱡ ᱟᱠᱟᱱᱟ᱾ ᱢᱟᱱᱮ ᱛᱤᱥ ᱡᱮ ᱫᱟᱜ ᱦᱤᱡᱩᱜᱼᱟ ᱟᱞᱮ ᱥᱮᱫ, ᱛᱚᱵᱮ ᱱᱚᱛᱮ ᱨᱚᱦᱚᱭ ᱦᱩᱭᱩᱜᱼᱟ᱾ ᱱᱚᱣᱟ ᱠᱚᱫᱚ ᱜᱷᱩᱴᱩ ᱡᱟᱭᱜᱟ ᱠᱟᱱ ᱜᱮᱭᱟ, ᱵᱟᱹᱭᱦᱟᱹᱲ ᱠᱚᱫᱚ ᱠᱚ ᱨᱚᱦᱚᱭ ᱟᱠᱟᱫᱟ, ᱱᱤᱭᱟᱹ ᱠᱚᱫᱚ ᱜᱷᱩᱴᱩ ᱜᱮᱭᱟ᱾ ᱟᱨ ᱟᱞᱮ ᱥᱮᱫ ᱫᱚ ᱫᱚᱢᱮ ᱛᱟᱞᱮ ᱫᱟᱨᱮ ᱢᱮᱱᱟᱜᱼᱟ, ᱧᱮᱞ ᱫᱟᱯᱮ ᱛᱤᱱᱟᱹᱜ ᱛᱟᱞᱮ ᱫᱟᱨᱮ, ᱟᱲᱮ ᱟᱲᱮ ᱛᱮ ᱜᱚᱴᱟ ᱛᱟᱞᱮ ᱫᱟᱨᱮ᱾ ᱡᱩᱫᱤ ᱫᱟᱜ ᱦᱤᱡᱩᱜᱼᱟ ᱵᱟᱝ, ᱠᱮᱱᱮᱞ ᱫᱟᱜ, ᱱᱚᱣᱟ ᱠᱚᱨᱮ ᱜᱚᱴᱟ ᱪᱟᱯᱮ ᱪᱟᱵᱟᱜᱼᱟ, ᱜᱚᱴᱟ ᱵᱤᱨ ᱪᱟᱯᱮᱜᱼᱟ᱾ ᱫᱚᱢᱮ ᱛᱟᱞᱮ ᱫᱟᱨᱮ ᱜᱚᱴᱟ ᱟᱲᱮ ᱟᱲᱮ ᱛᱮ᱾ ᱟᱨ ᱚᱱᱟ ᱞᱮᱸᱜᱟ ᱥᱮᱫ ᱧᱮᱞᱚᱜ ᱠᱟᱱᱟ, ᱚᱱᱟ ᱫᱚ ᱵᱤᱨ ᱠᱟᱱᱟ᱾ ᱚᱱᱟ ᱵᱤᱨ ᱠᱚ ᱪᱟᱯᱮ ᱪᱟᱵᱟᱜᱼᱟ ᱠᱮᱱᱮᱞ ᱫᱟᱜ ᱦᱮᱡ ᱞᱮᱱᱠᱷᱟᱱ ᱜᱮ᱾ ᱠᱮᱱᱮᱞ ᱫᱟᱜ ᱚᱯᱮᱠᱠᱷᱟ ᱨᱮᱜᱮ ᱦᱚᱲ ᱢᱮᱱᱟᱜ ᱠᱚᱣᱟ, ᱛᱤᱥ ᱦᱤᱡᱩᱜ ᱠᱟᱱᱟ ᱫᱟᱜ᱾ ᱢᱟᱱᱮ ᱫᱟᱜ ᱦᱮᱡ ᱞᱮᱱᱠᱷᱟᱱ ᱜᱮ ᱥᱟᱱᱛᱤ ᱥᱟᱺᱦᱤᱡ ᱵᱩᱡᱷᱟᱹᱜᱼᱟ᱾ ᱴᱩᱠᱴᱟᱠ ᱦᱩᱲᱩ ᱨᱚᱦᱚᱭᱚᱜᱼᱟ, ᱵᱟᱝᱠᱷᱟᱱ ᱫᱚ ᱯᱩᱲᱤᱭᱟᱹ ᱜᱮ ᱛᱟᱦᱮᱱᱟ ᱠᱷᱮᱛ᱾ ᱱᱚᱛᱮ ᱨᱮᱫᱚ ᱧᱮᱞᱮᱫ ᱛᱟᱞᱮᱭᱟ ᱯᱮ ᱨᱟᱪᱟ ᱪᱮᱫ ᱞᱮᱠᱟ ᱞᱚᱥᱚᱫ ᱟᱠᱟᱱᱟ᱾ ᱟᱨ ᱦᱚᱪᱪᱷᱮ ᱡᱟᱢᱟ ᱠᱚ ᱢᱚᱱᱮ ᱞᱮᱫᱟᱹᱧ ᱵᱟᱹᱧ ᱠᱟᱪᱟᱣᱟ ᱛᱮᱦᱮᱧ ᱫᱚ, ᱟᱨ ᱧᱮᱞ ᱫᱟᱯᱮ ᱱᱤᱛᱚᱜ ᱥᱤᱛᱩᱝ ᱮ ᱛᱩᱫ ᱟᱠᱟᱫᱟ, ᱠᱟᱹᱴᱤᱡ ᱡᱷᱟᱸᱡᱽ ᱧᱚᱜ ᱵᱩᱡᱷᱟᱹᱜ ᱠᱟᱱᱟ, ᱳᱭ ᱡᱚᱱᱱᱚᱧ ᱠᱚᱪᱞᱟᱣ ᱠᱮᱫᱟ, ᱵᱟᱠᱷᱟᱡ ᱤᱧ ᱢᱚᱱᱮ ᱞᱮᱫᱟ ᱵᱟᱹᱧ ᱠᱚᱪᱞᱟᱣ, ᱨᱚᱦᱚᱲ ᱛᱮᱜᱮ ᱛᱟᱦᱮᱱᱟ, ᱜᱟᱯᱟᱧ ᱠᱚᱪᱞᱟᱣᱟ ᱥᱤᱛᱩᱝ ᱞᱮᱠᱷᱟᱱᱮ, ᱠᱤᱱᱛᱩ ᱫᱚᱢᱮ ᱥᱤᱛᱩᱝ ᱦᱚᱛᱮᱡ ᱛᱤᱧ ᱠᱚᱪᱞᱟᱣ ᱠᱮᱫᱟ᱾ ᱟᱨ ᱪᱮᱫᱠᱟ ᱞᱚᱥᱚᱫ ᱟᱠᱟᱱᱟ ᱚᱸᱰᱮ᱾